ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱟᱨ ᱱᱚᱣᱟ ᱵᱷᱤᱰᱤᱭᱳ ᱨᱮ ᱟᱯᱮ ᱠᱚ ᱠᱤᱪᱷᱤ ᱞᱟᱹᱠᱛᱤᱭᱟᱱ ᱡᱤᱱᱤᱥ ᱤᱧ ᱞᱟᱹᱭ ᱥᱚᱫᱚᱨ ᱟᱯᱮ ᱛᱟᱵᱚᱱᱟ᱾ ᱛᱮᱦᱮᱧ ᱫᱤᱱ ᱫᱚ ᱦᱩᱭᱩᱜ ᱠᱟᱱᱟ ᱵᱨᱮᱠᱚᱯ ᱫᱤᱱ ᱢᱮᱱᱛᱮ ᱠᱚ ᱢᱮᱛᱟᱜ ᱠᱟᱱᱟ, ᱢᱮᱱᱫᱚ ᱵᱨᱮᱠᱚᱯ ᱰᱮ᱾ ᱟᱨ ᱛᱮᱦᱮᱧ ᱫᱚ ᱫᱩᱞᱟᱹᱲᱤᱭᱟᱹ ᱠᱚ ᱵᱟᱠᱷᱨᱟ ᱫᱚ ᱟᱹᱰᱤ ᱫᱩᱠ ᱫᱤᱱ ᱠᱟᱱᱟ᱾ ᱯᱨᱚᱛᱤ ᱵᱚᱪᱷᱚᱨ ᱜᱮ ᱯᱷᱮᱵᱽᱨᱩᱣᱟᱨᱤ 21 ᱛᱟᱹᱨᱤᱠᱷ ᱫᱚ ᱦᱟᱸᱜ ᱵᱨᱮᱠᱚᱯ ᱰᱮ ᱢᱮᱱᱛᱮ ᱠᱚ ᱢᱮᱛᱟᱜ ᱠᱟᱱᱟ᱾ ᱛᱚ ᱟᱜᱟᱢ ᱫᱤᱱ ᱨᱮ ᱪᱤᱠᱟᱹᱛᱮ ᱵᱨᱮᱠᱚᱯ ᱵᱟᱝ ᱦᱩᱭᱩᱜᱼᱟ ᱟᱨ ᱵᱨᱮᱠᱚᱯ ᱪᱮᱫ ᱠᱚ ᱠᱟᱨᱚᱱ ᱤᱫᱤ ᱠᱟᱛᱮ ᱦᱩᱭᱩᱜ ᱠᱟᱱᱟ, ᱚᱱᱟ ᱠᱚ ᱠᱟᱛᱷᱟ ᱱᱚᱣᱟ ᱵᱷᱤᱰᱤᱭᱳ ᱨᱤᱧ ᱞᱟᱹᱭ ᱥᱚᱫᱚᱨ ᱟᱯᱮ ᱛᱟᱵᱚᱱᱟ᱾ ᱫᱮᱞᱟ ᱛᱚᱵᱮ ᱢᱩᱪᱟᱹᱫ ᱫᱷᱟᱹᱵᱤᱡ ᱵᱚᱱ ᱧᱮᱞᱟ, ᱤᱱᱟᱹ ᱠᱷᱟᱡ ᱵᱚᱱ ᱵᱟᱲᱟᱭ ᱫᱟᱲᱮᱭᱟᱜᱼᱟ᱾ ᱢᱟᱹᱱᱢᱤ ᱡᱤᱵᱚᱱ ᱨᱮ ᱵᱨᱮᱠᱚᱯ ᱫᱚ ᱟᱹᱰᱤ ᱢᱟᱨᱟᱝ ᱡᱤᱱᱤᱥ ᱠᱟᱱᱟ᱾ ᱱᱚᱣᱟ ᱠᱟᱛᱷᱟ ᱟᱸᱡᱚᱢ ᱞᱮᱠᱷᱟᱱ ᱜᱮ ᱠᱚᱲᱟᱢ ᱛᱷᱟᱨ ᱛᱷᱟᱨᱟᱣ ᱜᱚᱫᱚᱜᱼᱟ, ᱡᱟᱦᱟᱸᱭ ᱠᱚᱠᱚ ᱫᱩᱞᱟᱹᱲ ᱠᱟᱜᱼᱟ᱾ ᱡᱩᱫᱤ ᱢᱤᱫ ᱦᱚᱲ ᱫᱩᱞᱟᱹᱲᱮᱜᱼᱟᱭ, ᱤᱱᱟᱹ ᱚᱠᱛᱚ ᱨᱮ ᱡᱩᱫᱤ ᱠᱩᱲᱤ ᱟᱨ ᱵᱟᱝ ᱠᱚᱲᱟ ᱡᱩᱫᱤ ᱞᱟᱹᱭᱟᱭ, "ᱟᱢ ᱥᱟᱞᱟᱜ ᱤᱧ ᱵᱨᱮᱠᱚᱯ ᱥᱟᱱᱟᱧ ᱠᱟᱱᱟ", ᱛᱚᱵᱮ ᱫᱚ ᱵᱚᱦᱚᱜ ᱠᱚ ᱯᱚᱥᱟᱜ ᱪᱟᱞᱟᱜ, ᱢᱟᱱᱮ ᱚᱱᱠᱟ ᱵᱩᱡᱷᱟᱹᱜᱼᱟ, ᱯᱚᱥᱟᱜᱚᱜ ᱞᱮᱠᱟ ᱵᱩᱡᱷᱟᱹᱜᱼᱟ᱾ ᱪᱮᱫ ᱪᱤᱠᱟᱹᱭᱮᱱᱟ ᱱᱚᱣᱟ ᱫᱷᱟᱹᱨᱛᱤ, ᱪᱮᱫ ᱪᱤᱠᱟᱹᱭᱮᱱᱟ? ᱫᱷᱟᱹᱨᱛᱤ ᱯᱚᱥᱟᱜ ᱮᱱᱟ, ᱤᱧ ᱚᱛ ᱵᱷᱤᱛᱤᱨᱤᱧ ᱵᱚᱞᱚᱭᱮᱱᱟ, ᱯᱟᱛᱟᱞ ᱵᱷᱤᱛᱤᱨᱤᱧ ᱵᱚᱞᱚᱭᱮᱱᱟ, ᱥᱮᱨᱢᱟ ᱠᱮᱪᱟᱜ ᱧᱩᱨᱮᱱᱟ, ᱚᱱᱮ ᱚᱱᱠᱟ ᱵᱩᱡᱷᱟᱹᱜᱼᱟ᱾ ᱢᱮᱱᱫᱚ ᱱᱚᱣᱟ ᱫᱚ ᱨᱤᱭᱮᱞ ᱡᱤᱱᱤᱥ ᱠᱟᱱᱟ᱾ ᱚᱱᱟ ᱠᱷᱟᱹᱛᱤᱨ ᱵᱨᱮᱠᱚᱯ ᱣᱟᱨᱰ ᱫᱚ ᱟᱹᱰᱤ ᱰᱮᱧᱡᱟᱨ ᱡᱤᱱᱤᱥ ᱠᱟᱱᱟ᱾ ᱛᱚ ᱱᱚᱜᱼᱚᱭ ᱱᱚᱣᱟ ᱠᱚ ᱵᱨᱮᱠᱚᱯ ᱰᱮ ᱨᱮ ᱱᱚᱣᱟ ᱠᱟᱛᱷᱟ ᱞᱟᱹᱭ ᱥᱚᱫᱚᱨ ᱠᱷᱟᱹᱛᱤᱨ ᱛᱮ ᱤᱧ ᱦᱟᱸᱜ ᱠᱤᱪᱷᱤ ᱜᱟᱱ ᱤᱧ ᱨᱤᱥᱟᱨᱪ ᱵᱟᱲᱟ ᱠᱟᱜ ᱟᱹᱧ, ᱤᱱᱟᱹ ᱛᱟᱭᱚᱢ ᱦᱟᱸᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱛᱚ ᱵᱟᱨᱭᱟ ᱯᱮᱭᱟ ᱜᱟᱛᱮ ᱜᱤᱫᱽᱨᱟᱹ ᱡᱟᱦᱟᱸᱭ ᱠᱚᱣᱟᱜ ᱵᱨᱮᱠᱚᱯ ᱟᱠᱟᱱᱟ, ᱩᱱᱠᱩ ᱠᱚᱧ ᱠᱩᱞᱤ ᱵᱟᱲᱟ ᱠᱮᱫ ᱠᱚᱣᱟ ᱡᱮ ᱟᱯᱮᱭᱟᱜ ᱡᱤᱵᱚᱱ ᱨᱮ ᱪᱮᱫ ᱠᱷᱟᱹᱛᱤᱨ ᱵᱨᱮᱠᱚᱯ ᱟᱠᱟᱱᱟ᱾ ᱛᱚ ᱟᱹᱰᱤᱜᱟᱱ ᱨᱤᱡᱮᱱ ᱤᱧ ᱧᱟᱢ ᱠᱮᱜᱼᱟ, ᱟᱨ ᱵᱟᱝ ᱠᱤᱪᱷᱩ ᱛᱚᱨᱡᱚᱢᱟ ᱠᱟᱛᱮ ᱱᱚᱣᱟ ᱠᱟᱛᱷᱟ ᱫᱚᱧ ᱞᱟᱹᱭᱮᱜᱼᱟ᱾ ᱛᱚ ᱵᱨᱮᱠᱚᱯ ᱡᱟᱦᱟᱸ ᱛᱤᱱᱟᱹᱜ ᱦᱩᱭᱩᱜ ᱠᱟᱱᱟ, ᱯᱚᱱᱭᱟ ᱠᱮᱴᱮᱜᱚᱨᱤ ᱛᱮ ᱤᱧ ᱦᱟᱸᱜ ᱤᱧ ᱰᱤᱵᱷᱟᱭᱤᱰ ᱠᱟᱜ ᱠᱚᱣᱟ᱾ ᱯᱩᱱ ᱨᱚᱠᱚᱢ ᱠᱚᱣᱟᱜ ᱦᱚᱲᱟᱜ ᱵᱨᱮᱠᱚᱯ ᱦᱩᱭᱩᱜᱼᱟ, ᱯᱩᱱ ᱨᱚᱠᱚᱢ ᱪᱤᱱᱛᱟᱹ ᱫᱷᱟᱨᱟ ᱦᱚᱲᱟᱜ ᱵᱨᱮᱠᱚᱯ ᱦᱩᱭᱩᱜᱼᱟ᱾ ᱯᱩᱭᱞᱩ ᱦᱚᱲ ᱫᱚᱠᱚ ᱦᱩᱭᱩᱜ ᱠᱟᱱᱟ ᱫᱩᱞᱟᱹᱲ ᱵᱮᱯᱟᱨᱤ, ᱡᱟᱦᱟᱸᱭ ᱠᱚ ᱫᱩᱞᱟᱹᱲ ᱠᱚ ᱵᱮᱯᱟᱨᱮᱜᱼᱟ, ᱩᱱᱤ ᱩᱱᱠᱩᱣᱟᱜ ᱵᱨᱮᱠᱚᱯ ᱦᱩᱭᱩᱜᱼᱟ᱾ ᱫᱚᱥᱟᱨ ᱦᱚᱲ ᱫᱚ ᱦᱩᱭᱩᱜ ᱠᱟᱱᱟ ᱠᱚ, ᱤᱧ ᱫᱩᱧ ᱡᱟᱢᱟᱭᱚᱜᱼᱟ, ᱤᱧ ᱫᱩᱧ ᱵᱟᱯᱞᱟᱜᱼᱟ, ᱱᱚᱜᱼᱚᱭ ᱱᱚᱝᱠᱟ ᱠᱩᱲᱤ ᱠᱚᱲᱟ ᱡᱟᱦᱟᱸᱭ ᱠᱚᱠᱚ ᱞᱟᱹᱭᱟ, ᱟᱨ ᱵᱟᱝ ᱱᱚᱝᱠᱟᱱ ᱩᱭᱦᱟᱹᱨ ᱡᱟᱦᱟᱸᱭ ᱠᱚᱠᱚ ᱫᱚᱦᱚ ᱠᱟᱜᱼᱟ, ᱩᱱᱠᱩᱣᱟᱜ ᱵᱨᱮᱠᱚᱯᱚᱜᱼᱟ᱾ ᱛᱮᱥᱟᱨ ᱦᱚᱲ ᱫᱚᱠᱚ ᱦᱩᱭᱩᱜ ᱠᱟᱱᱟ, ᱢᱟᱱᱮ ᱦᱚᱲᱟᱜ ᱠᱟᱛᱷᱟ ᱛᱮᱠᱚ ᱟᱸᱫᱷᱟ ᱯᱟᱹᱛᱭᱟᱹᱣ, ᱡᱟᱦᱟᱸ ᱢᱟᱱᱮ ᱯᱟᱹᱛᱭᱟᱹᱜ ᱟᱠᱚ, ᱦᱚᱲ ᱡᱟᱦᱟᱱᱟᱜ ᱜᱮᱠᱚ ᱞᱟᱹᱭᱟ ᱚᱱᱟ ᱜᱮᱠᱚ ᱯᱟᱹᱛᱭᱟᱹᱜᱼᱟ, ᱪᱮᱫ ᱦᱚᱸ ᱢᱟᱱᱮ ᱨᱤᱭᱮᱞᱤᱴᱤ ᱡᱤᱱᱤᱥ ᱫᱚ ᱵᱟᱠᱚ ᱨᱤᱥᱟᱨᱪᱟ᱾ ᱡᱟᱦᱟᱸᱭᱮ ᱞᱟᱹᱭ ᱠᱮᱜᱼᱟ ᱱᱚᱣᱟ ᱫᱚ ᱦᱟᱱᱟ, ᱦᱟᱱᱟ ᱫᱚ ᱦᱟᱱᱟ, ᱱᱚᱜᱼᱚᱭ ᱡᱮ ᱦᱚᱲᱟᱜ ᱠᱟᱛᱷᱟ ᱛᱮ ᱡᱟᱦᱟᱸᱭ ᱠᱚᱠᱚ ᱯᱟᱹᱛᱭᱟᱹᱜᱼᱟ, ᱩᱱᱤ ᱩᱱᱠᱩᱣᱟᱜ ᱵᱨᱮᱠᱚᱯ ᱦᱩᱭᱩᱜᱼᱟ᱾ ᱟᱨ ᱢᱤᱫ ᱞᱟᱥᱴ ᱤᱢᱯᱚᱨᱴᱮᱱᱴ ᱵᱨᱮᱠᱚᱯ ᱡᱟᱦᱟᱸ, ᱚᱱᱟ ᱫᱚ ᱦᱩᱭᱩᱜ ᱠᱟᱱᱟ ᱣᱮᱴᱤᱝ ᱥᱟᱨᱵᱷᱤᱥ᱾ ᱡᱟᱦᱟᱸᱭ ᱠᱚ ᱢᱳᱵᱟᱭᱤᱞ ᱠᱚᱵᱚᱱ ᱤᱭᱩᱡᱽ ᱮᱜᱼᱟ, ᱣᱮᱴᱤᱝ ᱥᱟᱨᱵᱷᱤᱥ ᱡᱟᱦᱟᱸ ᱛᱤᱱᱟᱹᱜ ᱦᱚᱲᱟᱜ ᱞᱟᱭᱤᱯᱷ ᱨᱮ ᱦᱤᱡᱩᱜ ᱠᱟᱱᱟ, ᱣᱮᱴᱤᱝ ᱫᱮᱠᱷᱟᱣᱮᱫᱼᱟᱭ, ᱩᱱᱤ ᱚᱱᱠᱟ ᱦᱚᱲᱟᱜ ᱟᱹᱰᱤᱜᱟᱱ ᱵᱨᱮᱠᱚᱯ ᱦᱩᱭᱩᱜᱼᱟ᱾ ᱛᱚ ᱫᱮᱞᱟ ᱛᱚᱵᱮ ᱯᱩᱭᱞᱩ ᱴᱷᱮᱡ ᱠᱷᱚᱡ ᱱᱚᱣᱟ ᱢᱩᱪᱟᱹᱫ ᱫᱷᱟᱹᱵᱤᱡ ᱚᱠᱟ ᱡᱮ ᱯᱩᱱ ᱨᱚᱠᱚᱢ ᱦᱚᱲᱟᱜ ᱪᱤᱱᱛᱟᱹ ᱫᱷᱟᱨᱟ ᱦᱚᱲᱟᱜ ᱠᱟᱛᱷᱟᱧ ᱞᱟᱹᱭ ᱥᱚᱫᱚᱨ ᱠᱮᱜᱼᱟ, ᱚᱱᱟ ᱱᱤᱛᱚᱜ ᱵᱚᱱ ᱨᱚᱯᱚᱲ ᱧᱚᱜᱚᱜᱼᱟ᱾ ᱛᱚ ᱯᱩᱭᱞᱩ ᱠᱷᱚᱱ ᱵᱚᱱ ᱮᱛᱚᱦᱚᱵᱟ ᱫᱩᱞᱟᱹᱲ ᱵᱮᱯᱟᱨᱤ᱾ ᱫᱩᱞᱟᱹᱲ ᱵᱮᱯᱟᱨᱤ ᱫᱚ ᱩᱱᱠᱩ ᱦᱚᱲ ᱵᱚᱱ ᱢᱮᱛᱟ ᱠᱚᱣᱟ ᱡᱟᱦᱟᱸᱭ ᱫᱩᱞᱟᱹᱲ ᱤᱫᱤ ᱠᱟᱛᱮᱫ ᱠᱚ ᱵᱮᱯᱟᱨᱟ᱾ ᱟᱹᱰᱤᱜᱟᱱ ᱦᱚᱲ ᱫᱚ ᱵᱟᱰᱟᱭ ᱠᱟᱛᱮᱫ ᱠᱚ ᱵᱮᱯᱟᱨᱟ, ᱟᱹᱰᱤᱜᱟᱱ ᱦᱚᱲ ᱫᱚ ᱵᱟᱝ ᱵᱟᱰᱟᱭ ᱠᱟᱛᱮᱫ ᱱᱚᱝᱠᱟᱱᱟᱜ ᱠᱚ ᱠᱟᱹᱢᱤ ᱤᱫᱤᱭᱟ, ᱢᱮᱱᱠᱷᱟᱱ ᱚᱱᱟ ᱫᱚ ᱫᱩᱞᱟᱹᱲ ᱵᱮᱯᱟᱨᱤ ᱜᱮᱵᱚᱱ ᱢᱮᱛᱟᱜᱼᱟ᱾ ᱫᱩᱞᱟᱹᱲ ᱵᱮᱯᱟᱨᱤ ᱜᱮ ᱩᱱᱤ ᱦᱚᱲ ᱫᱚᱵᱚᱱ ᱢᱮᱛᱟᱭᱟ᱾ ᱛᱚ ᱯᱩᱭᱞᱩ ᱡᱟᱦᱟᱸᱭ ᱜᱟᱛᱮ ᱜᱤᱫᱽᱨᱟᱹᱧ ᱠᱩᱞᱤ ᱞᱮᱫᱮᱭᱟ, ᱩᱱᱤᱭᱟᱜ ᱫᱚ ᱚᱱᱠᱟ ᱵᱨᱮᱠᱚᱯ ᱦᱩᱭ ᱞᱮᱱᱟ, ᱫᱩᱞᱟᱹᱲ ᱵᱮᱯᱟᱨᱤ ᱠᱩᱲᱤ ᱥᱟᱞᱟᱜ ᱩᱱᱤᱭᱟᱜ ᱫᱩᱞᱟᱹᱲ ᱫᱚ ᱦᱩᱭ ᱞᱮᱱᱟ, ᱢᱩᱪᱟᱹᱫ ᱨᱮ ᱵᱨᱮᱠᱚᱯ ᱦᱩᱭᱮᱱ ᱛᱟᱭᱟ᱾ ᱚᱠᱟ ᱞᱮᱠᱟ? ᱛᱚ ᱩᱱᱤ ᱠᱩᱲᱤ ᱫᱚ ᱤᱱᱟᱹ ᱢᱟᱲᱟᱝ ᱨᱮᱦᱚᱸ ᱟᱹᱰᱤ ᱜᱟᱱᱮ ᱫᱩᱞᱟᱹᱲ ᱞᱮᱫ ᱠᱚᱣᱟᱭ, ᱩᱱᱠᱩ ᱥᱟᱞᱟᱜ ᱵᱨᱮᱠᱚᱯ ᱟᱹᱜᱩ ᱞᱮᱫᱟᱭ᱾ ᱛᱟᱞᱟᱨᱮ ᱩᱱᱤ ᱠᱚᱲᱟ ᱫᱚᱭ ᱯᱟᱲᱟᱣᱮᱱᱟ, ᱡᱟᱦᱟᱸᱭ ᱡᱚᱴᱟᱣ ᱠᱚᱲᱟ᱾ ᱛᱚ ᱩᱱᱤ ᱥᱟᱞᱟᱜ ᱡᱟᱦᱟᱸ ᱞᱮᱠᱟᱭ ᱫᱩᱞᱟᱹᱲ ᱠᱮᱜᱼᱟᱭ, ᱫᱩᱞᱟᱹᱲ ᱫᱩᱞᱟᱹᱲ ᱛᱮ ᱟᱹᱰᱤ ᱜᱟᱱᱮ ᱥᱤᱨᱤᱭᱟᱥ ᱮᱱᱟᱭ᱾ ᱡᱚᱠᱷᱚᱱ ᱵᱟᱯᱞᱟ ᱠᱟᱛᱷᱟ ᱠᱚ ᱨᱟᱠᱟᱵ ᱮᱱᱟ, ᱩᱱ ᱡᱚᱠᱷᱚᱱ ᱩᱱᱤ ᱠᱚᱲᱟ ᱴᱷᱮᱱ ᱴᱟᱠᱟ ᱯᱩᱭᱥᱟᱹ ᱵᱟᱹᱱᱩᱜᱼᱟ᱾ ᱛᱚ ᱴᱟᱠᱟ ᱯᱩᱭᱥᱟᱹ ᱚᱠᱟ ᱠᱷᱚᱱ ᱦᱤᱡᱩᱜᱼᱟ, ᱚᱱᱟ ᱠᱚ ᱵᱷᱟᱹᱵᱤ ᱵᱟᱲᱟ ᱠᱟᱛᱮᱫ ᱵᱟᱦᱨᱮ ᱫᱤᱥᱚᱢ ᱪᱟᱹᱠᱨᱤ ᱪᱟᱞᱟᱣᱮᱱᱟ, ᱚᱞ ᱯᱟᱲᱦᱟᱣ ᱞᱮᱫᱟᱭ, ᱰᱤᱯᱞᱳᱢᱟ ᱤᱧᱡᱤᱱᱤᱭᱟᱨ ᱮ ᱠᱚᱢᱯᱞᱤᱴ ᱞᱮᱫᱟᱭ᱾ ᱛᱚ ᱵᱟᱦᱨᱮ ᱫᱤᱥᱚᱢ ᱪᱟᱹᱠᱨᱤ ᱪᱟᱞᱟᱣᱮᱱᱟᱭ, ᱡᱚᱠᱷᱚᱱ ᱚᱸᱰᱮ ᱠᱷᱚᱱ ᱴᱟᱠᱟᱭ ᱟᱹᱜᱩ ᱞᱮᱠᱷᱟᱱ ᱱᱩᱭ ᱠᱩᱲᱤ ᱥᱟᱞᱟᱜ ᱮ ᱥᱚᱝᱥᱟᱨᱟᱭ᱾ ᱢᱮᱱᱠᱷᱟᱱ ᱡᱚᱠᱷᱚᱱ ᱪᱟᱹᱠᱨᱤ ᱫᱤᱥᱚᱢᱮ ᱪᱟᱞᱟᱣᱮᱱᱟᱭ, ᱤᱱᱟᱹ ᱚᱠᱛᱚ ᱨᱮ ᱱᱩᱭ ᱠᱩᱲᱤ ᱫᱚ ᱵᱟᱨ ᱯᱮ ᱪᱟᱸᱫᱚ ᱯᱚᱨᱮ ᱟᱨ ᱢᱤᱫᱴᱟᱝ ᱠᱚᱲᱟ ᱥᱟᱞᱟᱜ ᱮ ᱠᱚᱱᱮᱠᱴ ᱮᱱᱟ᱾ ᱚᱱᱮ ᱡᱟᱦᱟᱸ ᱞᱮᱠᱟ ᱵᱟᱠᱚ ᱞᱟᱹᱭᱟ ᱵᱞᱩᱴᱩᱛ ᱫᱩᱞᱟᱹᱲ, ᱥᱩᱨ ᱨᱮᱢ ᱛᱟᱦᱮᱱ ᱠᱷᱟᱱ ᱫᱚ ᱥᱚᱨᱪᱤᱝ ᱥᱚᱨᱪᱤᱝ, ᱟᱨ ᱥᱟᱺᱜᱤᱧ ᱨᱮᱢ ᱛᱟᱦᱮᱱ ᱠᱷᱟᱱ ᱫᱚ ᱥᱚᱨᱪᱤᱝ ᱯᱷᱚᱨ ᱚᱫᱚᱨ ᱰᱤᱵᱷᱟᱭᱤᱥ᱾ ᱢᱮᱱᱫᱚ ᱥᱩᱨ ᱨᱮ ᱛᱟᱦᱮᱸ ᱞᱮᱱᱟᱭ ᱡᱚᱠᱷᱚᱱ ᱟᱹᱠᱤᱱᱟᱜ ᱮ ᱥᱚᱨᱪᱤᱝ ᱞᱮᱫᱟᱭ, ᱫᱩᱞᱟᱹᱲ ᱛᱚᱯᱚᱞ ᱞᱮᱱᱟ, ᱟᱨ ᱡᱚᱠᱷᱚᱱ ᱥᱟᱺᱜᱤᱧ ᱮ ᱪᱟᱞᱟᱣᱮᱱᱟᱭ ᱩᱱ ᱡᱚᱠᱷᱟᱜ ᱫᱚ ᱚᱫᱚᱨ ᱰᱤᱵᱷᱟᱭᱤᱥ ᱮ ᱥᱚᱨᱪᱤᱝ ᱠᱮᱜᱼᱟᱭ᱾ ᱛᱚ ᱚᱱᱮ ᱚᱱᱠᱟᱛᱮ ᱟᱨ ᱢᱤᱫᱴᱟᱝ ᱠᱚᱲᱟ ᱥᱟᱞᱟᱜ ᱫᱩᱞᱟᱹᱲ ᱠᱮᱜᱼᱟᱭ ᱩᱱᱤ ᱠᱩᱲᱤ ᱫᱚ᱾ ᱱᱚᱣᱟ ᱠᱟᱛᱷᱟ ᱡᱚᱠᱷᱚᱱ ᱦᱟᱹᱱᱤ ᱠᱚᱲᱟᱭ ᱵᱟᱰᱟᱭ ᱧᱟᱢ ᱠᱮᱜᱼᱟᱭ, ᱡᱟᱦᱟᱸᱭ ᱵᱟᱦᱨᱮ ᱫᱤᱥᱚᱢᱮ ᱪᱟᱞᱟᱣᱟᱭ ᱪᱟᱹᱠᱨᱤ ᱵᱟᱠᱷᱨᱟ, ᱟᱫᱚ ᱩᱱ ᱡᱚᱠᱷᱟᱜ ᱡᱚᱠᱷᱚᱱ ᱱᱟᱹᱭ ᱠᱩᱲᱤ ᱠᱚ ᱠᱩᱞᱤ ᱠᱮᱫᱮᱭᱟ ᱡᱮ ᱱᱩᱭ ᱥᱟᱞᱟᱜ ᱮᱢ ᱫᱩᱞᱟᱹᱲᱮᱜᱼᱟ ᱥᱮ ᱤᱧ ᱥᱟᱞᱟᱜ ᱮᱢ ᱫᱩᱞᱟᱹᱲᱮᱜᱼᱟ, ᱩᱱ ᱡᱚᱠᱷᱟᱜ ᱩᱱᱤ ᱠᱩᱲᱤ ᱞᱟᱹᱭ ᱠᱮᱜᱼᱟᱭ, ᱤᱧ ᱫᱚ ᱱᱟᱹᱭ ᱠᱚᱲᱟᱧ ᱫᱩᱞᱟᱹᱲᱮ ᱠᱟᱱᱟ, ᱟᱢ ᱥᱟᱞᱟᱜ ᱫᱚ ᱵᱨᱮᱠᱚᱯ ᱥᱟᱱᱟᱧ ᱠᱟᱱᱟ᱾ ᱪᱮᱫ ᱮ ᱪᱤᱠᱟᱹ ᱫᱟᱲᱮᱭᱟᱜᱼᱟ ᱩᱱᱤ ᱠᱚᱲᱟ? ᱞᱟᱥᱴ ᱨᱮ ᱵᱨᱮᱠᱚᱯ ᱠᱮᱜᱼᱟᱭ᱾ ᱟᱨ ᱵᱟᱨ ᱯᱮ ᱪᱟᱸᱫᱚ ᱯᱚᱨᱮ ᱟᱸᱡᱚᱢ ᱠᱮᱜᱼᱟᱭ ᱩᱱᱤ ᱠᱩᱲᱤ ᱫᱚᱭ ᱡᱟᱶᱟᱭ ᱟᱠᱟᱱᱟᱭ᱾ ᱛᱚ ᱩᱱᱤ ᱠᱚᱲᱟᱭ ᱵᱷᱟᱹᱵᱤ ᱠᱮᱜᱼᱟᱭ ᱡᱟᱦᱟᱸᱭ ᱥᱟᱞᱟᱜ ᱮ ᱫᱩᱞᱟᱹᱲ ᱠᱮᱜᱼᱟᱭ ᱩᱱᱤ ᱴᱷᱮᱱᱮ ᱡᱟᱶᱟᱭ ᱟᱠᱟᱱᱟ᱾ ᱢᱮᱱᱠᱷᱟᱱ ᱨᱤᱭᱮᱞᱤᱴᱤ ᱡᱚᱠᱷᱚᱱᱮ ᱵᱟᱰᱟᱭ ᱠᱮᱜᱼᱟᱭ, ᱩᱱᱤ ᱠᱩᱲᱤ ᱫᱚ ᱟᱨᱦᱚᱸ ᱢᱤᱫᱴᱟᱝ ᱠᱚᱲᱟ ᱥᱟᱞᱟᱜ ᱮ ᱵᱟᱯᱞᱟ ᱟᱠᱟᱱᱟᱭ᱾ ᱢᱮᱱᱫᱚ ᱡᱟᱦᱟᱸᱭ ᱥᱟᱞᱟᱜ ᱵᱨᱮᱠᱚᱯ ᱠᱟᱛᱮᱫ ᱮ ᱫᱩᱞᱟᱹᱲᱮᱫ ᱛᱟᱦᱮᱸᱫ ᱩᱱᱤ ᱴᱷᱮᱡ ᱫᱚ ᱵᱟᱭ ᱡᱟᱶᱟᱭ ᱟᱠᱟᱱᱟ, ᱟᱨ ᱢᱤᱫᱴᱟᱝ ᱛᱷᱟᱨᱰ ᱯᱟᱨᱥᱚᱱ ᱥᱟᱞᱟᱜ ᱮ ᱡᱟᱶᱟᱭ ᱟᱠᱟᱱᱟ᱾ ᱢᱮᱱᱫᱚ ᱱᱚᱜᱼᱚᱭ ᱱᱚᱝᱠᱟ ᱩᱱᱤ ᱫᱚ ᱠᱚᱲᱟ ᱪᱮᱛᱟᱱ ᱠᱚᱲᱟᱭ ᱵᱚᱫᱚᱞ ᱤᱫᱤ ᱠᱮᱫ ᱠᱚᱣᱟᱭ᱾ ᱱᱚᱜᱼᱚ ᱱᱚᱝᱠᱟᱱ ᱠᱩᱲᱤ ᱫᱚᱵᱚᱱ ᱢᱮᱛᱟ ᱠᱚᱣᱟ ᱫᱩᱞᱟᱹᱲ ᱵᱮᱯᱟᱨᱤ᱾ ᱛᱚ ᱠᱚᱲᱟ ᱦᱚᱸ ᱡᱩᱫᱤ ᱱᱚᱜᱼᱚᱭ ᱱᱚᱝᱠᱟ ᱢᱤᱫᱴᱟᱝ ᱯᱚᱨᱮ ᱢᱤᱫᱴᱟᱝ ᱮᱴᱟᱜ ᱠᱚ ᱮ ᱵᱚᱫᱚᱞ ᱤᱫᱤᱭᱮᱫ ᱠᱚᱣᱟᱭ, ᱟᱹᱰᱤ ᱜᱟᱱᱮ ᱵᱚᱫᱚᱞ ᱤᱫᱤ ᱠᱟᱜ ᱠᱚᱣᱟᱭ, ᱯᱮᱭᱟ ᱯᱩᱱᱭᱟ ᱛᱩᱨᱩᱭ ᱜᱚᱴᱟᱝ ᱟᱹᱰᱤ ᱜᱟᱱᱮ ᱵᱚᱫᱚᱞ ᱠᱟᱜ ᱠᱚᱣᱟᱭ, ᱛᱚᱵᱮ ᱫᱚ ᱩᱱᱤ ᱫᱚ ᱦᱟᱸᱜ ᱵᱚᱱ ᱢᱮᱛᱟᱭ ᱠᱟᱱᱟ ᱫᱩᱞᱟᱹᱲ ᱵᱮᱯᱟᱨᱤ᱾ ᱛᱚ ᱱᱚᱜᱼᱚ ᱱᱚᱝᱠᱟᱱ ᱠᱮᱴᱮᱜᱚᱨᱤ ᱡᱟᱦᱟᱸᱭ ᱱᱚᱝᱠᱟᱱᱟᱜ ᱪᱤᱱᱛᱟᱹ ᱫᱷᱟᱨᱟ ᱦᱮᱱᱟᱜᱼᱟ, ᱱᱚᱝᱠᱟᱱ ᱠᱩᱲᱤ ᱠᱚᱫᱚ ᱵᱟᱲᱟᱭ ᱠᱟᱛᱮᱫ ᱦᱚᱸᱠᱚ ᱵᱮᱯᱟᱨᱮᱜᱼᱟ, ᱟᱨ ᱵᱟᱝ ᱵᱟᱲᱟᱭ ᱛᱩᱞᱩᱡ ᱦᱚᱸ ᱱᱚᱝᱠᱟ ᱫᱩᱞᱟᱹᱲ ᱫᱩᱞᱟᱹᱲ ᱛᱮ, ᱢᱤᱫᱴᱟᱝ ᱯᱚᱨᱮ ᱢᱤᱫᱴᱟᱝ ᱫᱩᱞᱟᱹᱲ ᱫᱩᱞᱟᱹᱲ ᱛᱮ ᱱᱩᱠᱩ ᱫᱚ ᱫᱩᱞᱟᱹᱲ ᱵᱮᱯᱟᱨᱤ ᱠᱮᱴᱮᱜᱚᱨᱤ ᱛᱮᱜᱮ ᱠᱚ ᱥᱮᱱᱚᱜ ᱠᱟᱱᱟ᱾ ᱛᱚ ᱱᱚᱜᱼᱚᱭ ᱱᱚᱝᱠᱟᱱ ᱪᱤᱱᱛᱟᱹ ᱫᱷᱟᱨᱟ ᱦᱚᱲᱟᱜ ᱫᱚ ᱟᱹᱰᱤᱜᱟᱱ ᱵᱨᱮᱠᱚᱯ ᱦᱩᱭᱩᱜ ᱜᱮᱭᱟ᱾ ᱛᱚ ᱱᱮᱠᱥᱴ ᱠᱮᱴᱮᱜᱚᱨᱤ ᱠᱟᱛᱷᱟ ᱵᱚᱱ ᱨᱚᱯᱚᱲᱟ᱾ ᱱᱮᱠᱥᱴ ᱠᱮᱴᱮᱜᱚᱨᱤ ᱚᱠᱟ ᱡᱤᱧ ᱞᱟᱹᱭ ᱠᱮᱜᱼᱟ, ᱤᱧᱤᱧ ᱵᱟᱯᱞᱟᱜᱼᱟ ᱟᱨ ᱵᱟᱝ ᱤᱧᱤᱧ ᱡᱟᱶᱟᱭᱚᱜᱼᱟ᱾ ᱛᱚ ᱱᱚᱜᱼᱚᱭ ᱱᱚᱝᱠᱟ ᱤᱫᱤ ᱠᱟᱛᱮᱫ ᱦᱚᱸ ᱟᱹᱰᱤᱜᱟᱱ ᱵᱨᱮᱠᱚᱯ ᱦᱩᱭᱩᱜ ᱠᱟᱱᱟ᱾ ᱢᱮᱱᱫᱚ ᱫᱩᱞᱟᱹᱲ ᱟᱹᱰᱤᱜᱟᱱ ᱛᱚᱯᱚᱞ ᱟᱠᱟᱱᱟ, ᱴᱷᱤᱠ ᱢᱩᱪᱟᱹᱫ ᱵᱮᱲᱟ ᱨᱮ ᱠᱩᱲᱤ ᱞᱟᱹᱭᱮᱜᱼᱟᱭ, ᱠᱚᱲᱟᱭ ᱢᱮᱛᱟᱭ ᱠᱟᱱᱟ, "ᱤᱧ ᱫᱚᱠᱚ ᱡᱟᱶᱟᱭᱤᱧ ᱠᱟᱱᱟ᱾" ᱚᱱᱟ ᱠᱤᱪᱷᱩ ᱫᱤᱱ ᱞᱟᱦᱟᱨᱮ ᱤᱧ ᱢᱤᱫᱴᱟᱝ ᱵᱷᱤᱰᱤᱭᱳᱧ ᱟᱲᱟᱜ ᱞᱮᱜᱼᱟ, ᱠᱩᱲᱤ ᱦᱟᱸᱜ ᱮ ᱞᱟᱹᱭᱮᱜᱼᱟ, "ᱤᱧ ᱫᱚᱠᱚ ᱡᱟᱶᱟᱭᱤᱧ ᱠᱟᱱᱟ, ᱤᱧ ᱫᱚ ᱦᱤᱲᱤᱧᱤᱧ ᱢᱮ ᱟᱨ ᱟᱞᱟᱝ ᱫᱚᱞᱟᱝ ᱵᱨᱮᱠᱚᱯᱟ᱾" ᱠᱚᱲᱟᱭ ᱞᱟᱹᱭᱮᱜᱼᱟ, "ᱤᱧ ᱫᱚᱠᱚ ᱵᱟᱯᱞᱟᱧ ᱠᱟᱱᱟ, ᱤᱧ ᱫᱚ ᱦᱤᱲᱤᱧᱤᱧ ᱢᱮ, ᱟᱞᱟᱝ ᱫᱚᱞᱟᱝ ᱵᱨᱮᱠᱚᱯᱟ᱾" ᱡᱩᱫᱤ ᱡᱟᱢᱟᱭ ᱨᱮᱱᱟᱜ ᱛᱟᱦᱮᱸ ᱠᱟᱱᱟ, ᱵᱟᱯᱞᱟ ᱨᱮᱱᱟᱜ ᱛᱟᱦᱮᱸ ᱠᱟᱱᱟ, ᱛᱚᱵᱮ ᱫᱩᱞᱟᱹᱲᱮᱫ ᱛᱟᱦᱮᱸᱫ ᱟᱢ ᱪᱮᱫ ᱠᱷᱟᱹᱛᱤᱨ? ᱱᱚᱣᱟ ᱢᱤᱫ ᱫᱷᱟᱣ ᱠᱩᱠᱞᱤᱜ ᱯᱮ᱾ ᱡᱩᱫᱤ ᱟᱢ ᱮᱴᱟᱜ ᱚᱲᱟᱜ ᱦᱚᱲᱟᱜ ᱠᱟᱛᱷᱟ ᱛᱮ ᱟᱢ ᱵᱟᱯᱞᱟ ᱨᱮᱱᱟᱜ ᱦᱮᱱᱟᱜᱼᱟ, ᱡᱟᱢᱟᱭ ᱨᱮᱱᱟᱜ ᱦᱮᱱᱟᱜᱼᱟ, ᱛᱚᱵᱮᱢ ᱫᱩᱞᱟᱹᱲᱮᱜᱼᱟ ᱪᱮᱫ ᱠᱷᱟᱹᱛᱤᱨ? ᱟᱢᱮᱢ ᱵᱟᱲᱟᱭᱟ ᱟᱞᱮ ᱚᱲᱟᱜ ᱦᱚᱲ ᱵᱟᱠᱚ ᱨᱮᱵᱮᱱᱟ, ᱛᱚ ᱤᱧ ᱫᱚ ᱵᱟᱹᱧ ᱫᱩᱞᱟᱹᱲ ᱩᱛᱟᱹᱨᱟ᱾ ᱟᱨ ᱡᱩᱫᱤᱢ ᱵᱟᱲᱟᱭᱟ ᱤᱧᱤᱧ ᱟᱺᱜᱤᱨᱚᱜᱼᱟ ᱟᱨ ᱵᱟᱝ ᱚᱲᱟᱜ ᱦᱚᱲᱤᱧ ᱨᱮᱵᱮᱱ ᱦᱚᱪᱚ ᱠᱚᱣᱟ, ᱛᱚᱵᱮ ᱫᱚ ᱫᱩᱞᱟᱹᱲ ᱢᱮ᱾ ᱛᱚ ᱡᱚᱠᱷᱚᱱ ᱫᱩᱞᱟᱹᱲ ᱦᱩᱭ ᱠᱟᱛᱮ, ᱥᱤᱨᱤᱭᱟᱥ ᱫᱩᱞᱟᱹᱲ ᱦᱩᱭ ᱠᱟᱛᱮ, ᱱᱤᱛᱚᱜ ᱮᱢ ᱞᱟᱹᱭᱟ ᱤᱧ ᱫᱚᱠᱚ ᱡᱟᱶᱟᱭᱤᱧ ᱠᱟᱱᱟ, ᱛᱚ ᱩᱱᱤ ᱠᱚᱲᱟᱭ ᱵᱟᱧᱪᱟᱜᱼᱟᱭ ᱪᱤᱠᱟᱹᱛᱮ? ᱩᱱᱤ ᱢᱟ ᱯᱟᱜᱽᱞᱟ ᱦᱚᱪᱚᱭᱮᱭᱟ, ᱩᱱᱤ ᱢᱟ ᱯᱟᱜᱽᱞᱟ ᱠᱟᱛᱮ ᱮ ᱫᱟᱬᱟ ᱵᱟᱲᱟᱭᱟ᱾ ᱟᱨ ᱵᱟᱝ ᱩᱱᱤ ᱠᱩᱲᱤ ᱵᱟᱧᱪᱟᱜᱼᱟᱭ ᱪᱤᱠᱟᱹᱛᱮ? ᱩᱱᱤ ᱢᱟ ᱯᱟᱜᱽᱞᱤ ᱠᱟᱛᱮ ᱮ ᱫᱟᱬᱟ ᱵᱟᱲᱟᱭᱟ᱾ ᱛᱚ ᱱᱚᱜᱼᱚᱭ ᱱᱚᱝᱠᱟᱱ ᱠᱮᱴᱮᱜᱚᱨᱤ ᱦᱚᱲ ᱦᱚᱸ ᱟᱹᱰᱤᱜᱟᱱ ᱦᱮᱱᱟᱜ ᱠᱚᱣᱟ᱾ ᱛᱚ ᱱᱚᱜᱼᱚᱭ ᱱᱚᱝᱠᱟᱱ ᱠᱚ ᱫᱚᱵᱚᱱ ᱢᱮᱛᱟ ᱠᱚ ᱠᱟᱱᱟ, ᱢᱟᱱᱮ ᱤᱧᱤᱧ ᱵᱟᱯᱞᱟᱜᱼᱟ ᱟᱨ ᱵᱟᱝ ᱤᱧᱤᱧ ᱡᱟᱢᱟᱭᱚᱜᱼᱟ, ᱱᱚᱜᱼᱚᱭ ᱱᱚᱝᱠᱟᱱ ᱪᱤᱱᱛᱟᱹ ᱫᱷᱟᱨᱟ ᱦᱚᱲ ᱦᱚᱸ ᱦᱮᱱᱟᱜ ᱠᱚᱣᱟ᱾ ᱱᱩᱠᱩ ᱤᱫᱤ ᱠᱟᱛᱮᱫ ᱦᱚᱸ ᱵᱨᱮᱠᱚᱯ ᱦᱩᱭᱩᱜ ᱠᱟᱱᱟ᱾ ᱛᱚ ᱱᱚᱝᱠᱟᱱ ᱠᱟᱹᱢᱤ ᱠᱚᱫᱚ ᱵᱟᱭ ᱴᱷᱤᱠ ᱠᱟᱱᱟ᱾ ᱛᱚ ᱡᱟᱦᱟᱸ ᱠᱟᱱ ᱜᱮ, ᱱᱚᱣᱟ ᱫᱚ ᱦᱟᱸᱜ ᱢᱩᱪᱟᱹᱫ ᱨᱮᱵᱚᱱ ᱨᱚᱯᱚᱲᱟ, ᱛᱤᱱᱟᱹᱜ ᱴᱷᱤᱠᱟ, ᱛᱤᱱᱟᱹᱜ ᱠᱷᱟᱨᱟᱯᱟ᱾ ᱟᱨ ᱢᱤᱫ ᱠᱮᱴᱮᱜᱚᱨᱤ ᱠᱚ ᱦᱩᱭᱩᱜ ᱠᱟᱱᱟ ᱦᱚᱲᱟᱜ ᱠᱟᱛᱷᱟ ᱛᱮ ᱟᱸᱫᱷᱟ ᱯᱟᱹᱛᱭᱟᱹᱣ, ᱡᱟᱦᱟᱸ ᱦᱚᱲᱟᱜ ᱠᱟᱛᱷᱟ ᱛᱮᱠᱚ ᱯᱟᱹᱛᱭᱟᱹᱜᱼᱟ, ᱢᱟᱱᱮ ᱢᱮᱫ ᱡᱟᱹᱯᱤᱫ ᱟᱛᱮᱫ ᱠᱚ ᱯᱟᱹᱛᱭᱟᱹᱜᱼᱟ, ᱪᱮᱫ ᱦᱚᱸ ᱨᱤᱭᱮᱞᱤᱴᱤ ᱡᱤᱱᱤᱥ ᱵᱟᱠᱚ ᱯᱟᱱᱛᱮ ᱧᱟᱢᱟ᱾ ᱚᱠᱟ ᱞᱮᱠᱟ ᱠᱟᱛᱷᱟ? ᱡᱮ ᱩᱱᱤ ᱫᱚ ᱱᱟᱭ ᱱᱚᱝᱠᱟᱱ ᱜᱮᱭᱟᱭ, ᱩᱱᱤ ᱫᱚ ᱦᱟᱹᱱᱤ ᱥᱟᱞᱟᱜ ᱥᱟᱹᱜᱟᱹᱭ ᱛᱟᱦᱮᱸ ᱠᱟᱱ ᱛᱟᱭᱟ, ᱩᱱᱤᱢ ᱫᱩᱞᱟᱹᱲᱮ ᱠᱟᱱᱟ, ᱩᱱᱤ ᱫᱚ ᱱᱟ ᱟᱞᱚᱢ ᱫᱩᱞᱟᱹᱲᱮᱭᱟ, ᱩᱱᱤ ᱫᱚ ᱟᱹᱰᱤ ᱠᱷᱟᱨᱟᱯ ᱠᱚᱲᱟ ᱠᱟᱱᱟᱭ᱾ ᱠᱚᱲᱟ ᱠᱚᱦᱚᱸ, ᱭᱟ ᱩᱱᱤ ᱠᱩᱲᱤ ᱵᱟ, ᱭᱟ ᱩᱱᱤ ᱠᱩᱲᱤ ᱫᱚ ᱪᱷᱟᱹᱰᱩᱭ ᱠᱩᱲᱤ ᱠᱟᱱᱟᱭ, ᱩᱱᱤ ᱠᱩᱲᱤ ᱫᱚ ᱨᱟᱺᱰᱤ ᱠᱩᱲᱤ ᱠᱟᱱᱟᱭ, ᱩᱱᱤ ᱫᱚ ᱦᱟᱹᱱᱤ ᱥᱟᱞᱟᱜ ᱥᱟᱹᱜᱟᱹᱭ ᱫᱚᱦᱚ ᱞᱮᱫᱟᱭ, ᱦᱟᱹᱱᱤ ᱥᱟᱞᱟᱜ ᱢᱤᱫ ᱧᱤᱫᱟᱹᱭ ᱛᱟᱦᱮᱸ ᱠᱟᱱᱟᱭ, ᱱᱟᱹᱭ ᱥᱟᱞᱟᱜ ᱦᱟᱱᱟ ᱦᱟᱴ ᱯᱟᱛᱟ ᱨᱮ ᱫᱟᱬᱟᱱ ᱠᱟᱱ ᱛᱟᱦᱮᱸᱜᱼᱟᱭ᱾ ᱱᱚᱜᱼᱚᱭ ᱱᱚᱝᱠᱟ ᱠᱟᱛᱷᱟ᱾ ᱟᱫᱚᱢ ᱯᱟᱹᱛᱭᱟᱹᱣ ᱮᱱᱟ, ᱩᱱᱤᱭᱟᱜ ᱠᱟᱛᱷᱟ ᱛᱮᱢ ᱯᱟᱹᱛᱭᱟᱹᱣ ᱮᱱᱟ, ᱟᱫᱚ ᱨᱤᱭᱮᱞᱤᱴᱤ ᱡᱤᱱᱤᱥ ᱪᱮᱫ ᱦᱚᱸ ᱵᱟᱢ ᱯᱟᱹᱛᱭᱟᱹᱣ ᱞᱮᱜᱼᱟ᱾ ᱩᱱᱤ ᱠᱩᱲᱤ ᱰᱟᱭᱨᱮᱠᱴ ᱮ ᱢᱮᱛᱟ ᱫᱮᱭᱟ, "ᱤᱧ ᱥᱟᱞᱟᱜ ᱫᱚ ᱵᱨᱮᱠᱚᱯ ᱢᱮ, ᱟᱢ ᱫᱚ ᱟᱹᱰᱤ ᱠᱮᱨᱮᱠᱴᱟᱨᱞᱮᱥ ᱠᱩᱲᱤ ᱠᱟᱱᱟᱢ᱾" ᱠᱤᱱᱛᱩ ᱨᱤᱭᱮᱞ ᱨᱮᱫᱚ ᱚᱱᱠᱟ ᱫᱚ ᱪᱮᱫ ᱦᱚᱸ ᱵᱟᱝ ᱦᱩᱭ ᱠᱚᱜᱼᱟ᱾ ᱛᱚ ᱚᱠᱟᱨᱮ ᱚᱠᱚᱭ ᱪᱚᱝ ᱫᱟᱫᱟ ᱥᱟᱞᱟᱜ ᱮ ᱫᱟᱬᱟ ᱵᱟᱲᱟᱭᱮᱫ ᱛᱟᱦᱮᱸᱜ, ᱧᱮᱞ ᱠᱟᱫᱮᱭᱟ ᱠᱚ, ᱩᱱᱤ ᱫᱚᱠᱚ ᱵᱷᱟᱹᱵᱤ ᱠᱟᱫᱮ᱾ ᱱᱮᱛᱟᱨ ᱡᱩᱜᱽ ᱨᱮᱢᱟ ᱫᱟᱫᱟ ᱥᱟᱞᱟᱜ ᱮᱢ ᱫᱟᱬᱟᱱ ᱨᱮᱦᱚᱸ ᱫᱩᱞᱟᱹᱲ ᱜᱟᱛᱮ ᱢᱮᱱᱛᱮ ᱜᱮᱠᱚ ᱯᱟᱹᱛᱭᱟᱹᱣ ᱢᱮᱭᱟ᱾ ᱛᱚ ᱚᱱᱠᱟ ᱦᱚᱸ ᱦᱩᱭ ᱠᱚᱜᱼᱟ, ᱯᱟᱞᱮ ᱪᱚᱝ ᱢᱟᱢᱚ ᱦᱚᱯᱚᱱ ᱫᱟᱫᱟ, ᱵᱟᱠᱚ ᱴᱷᱤᱠᱟᱹ ᱠᱟᱫᱮᱭᱟ᱾ ᱛᱚ ᱚᱱᱠᱟᱱᱟᱜ ᱠᱟᱛᱷᱟ ᱟᱸᱡᱚᱢ ᱟᱠᱟᱱᱟ ᱡᱮ ᱱᱩᱭ ᱫᱚ ᱩᱱᱤ ᱠᱟᱱᱟᱭ, ᱢᱟᱢᱚ ᱦᱚᱯᱚᱱ ᱮᱨᱟ ᱢᱤᱥᱨᱟ ᱠᱚ ᱥᱟᱞᱟᱜ ᱮ ᱫᱟᱬᱟ ᱵᱟᱲᱟᱭᱮᱫ ᱛᱟᱦᱮᱸᱜ, ᱠᱩᱲᱤ ᱠᱚ ᱢᱮᱛᱟᱭᱟ ᱩᱱᱤ ᱫᱚ ᱮᱴᱟᱜ ᱜᱟᱨᱞᱯᱷᱨᱮᱱᱰ ᱥᱟᱞᱟᱜ ᱮ ᱫᱟᱬᱟᱭᱮᱫ ᱛᱟᱦᱮᱸᱜ᱾ ᱛᱚ ᱱᱚᱜᱼᱚᱭ ᱱᱚᱣᱟ ᱠᱚ ᱠᱟᱛᱷᱟ ᱠᱚ ᱡᱚᱠᱷᱚᱱ ᱟᱸᱡᱚᱢᱚᱜᱼᱟ ᱮᱴᱟᱜ ᱦᱚᱲᱟᱜ ᱠᱟᱛᱷᱟ ᱛᱮ, ᱠᱤᱪᱷᱩ ᱜᱟᱱ ᱦᱚᱲ ᱫᱚᱠᱚ ᱯᱟᱹᱛᱭᱟᱹᱜᱼᱟ ᱟᱨ ᱠᱚ ᱵᱨᱮᱠᱚᱯ ᱩᱛᱟᱹᱨᱟ, ᱪᱮᱫ ᱦᱚᱸ ᱵᱟᱠᱚ ᱟᱸᱡᱚᱢᱟ᱾ ᱱᱚᱝᱠᱟ ᱦᱚᱸ ᱵᱨᱮᱠᱚᱯ ᱦᱩᱭᱩᱜ ᱠᱟᱱᱟ᱾ ᱛᱚ ᱯᱷᱳᱨᱛᱷ ᱠᱮᱴᱟᱜᱚᱨᱤ, ᱡᱟᱦᱟᱸᱭ ᱦᱟᱸᱜ ᱢᱩᱪᱟᱹᱫ ᱠᱮᱴᱟᱜᱚᱨᱤ, ᱟᱹᱰᱤ ᱤᱢᱯᱚᱨᱴᱮᱱᱴ ᱠᱮᱴᱟᱜᱚᱨᱤ ᱱᱩᱠᱩ ᱫᱚ᱾ ᱱᱩᱠᱩ ᱫᱚ ᱣᱮᱴᱤᱝ ᱥᱟᱨᱵᱷᱤᱥ ᱠᱮᱴᱟᱜᱚᱨᱤ ᱡᱟᱦᱟᱸᱧ ᱧᱩᱛᱩᱢ ᱠᱟᱜ ᱠᱚᱣᱟ᱾ ᱱᱚᱝᱠᱟ ᱦᱚᱸ ᱟᱹᱰᱤ ᱜᱟᱱ ᱦᱩᱭᱩᱜ ᱠᱟᱱᱟ᱾ ᱣᱮᱴᱤᱝ ᱥᱟᱨᱵᱷᱤᱥ ᱠᱮᱴᱟᱜᱚᱨᱤ ᱫᱚ ᱱᱚᱝᱠᱟᱱ ᱠᱚ ᱠᱟᱱᱟ ᱠᱚ ᱡᱮ ᱣᱮᱴᱤᱝ ᱮ ᱫᱮᱠᱷᱟᱣᱟᱭ, ᱠᱚᱲᱟᱣᱟᱜ ᱯᱷᱳᱱ ᱨᱮ ᱟᱨ ᱵᱟᱝ ᱠᱩᱲᱤᱭᱟᱜ ᱯᱷᱳᱱ ᱨᱮ ᱣᱮᱴᱤᱝ ᱮ ᱫᱮᱠᱷᱟᱣᱟᱭ᱾ ᱟᱨ ᱣᱮᱴᱤᱝ ᱠᱟᱛᱷᱟ ᱡᱩᱫᱤᱢ ᱠᱩᱞᱤᱭᱮᱭᱟ, ᱡᱩᱫᱤ ᱠᱩᱲᱤᱢ ᱠᱩᱞᱤᱭᱮᱭᱟ, ᱞᱟᱹᱭᱟᱭ, "ᱫᱟᱫᱟ ᱥᱟᱞᱟᱜ ᱤᱧ ᱨᱚᱯᱚᱲ ᱠᱟᱱ ᱛᱟᱦᱮᱸᱫ᱾" ᱭᱟ, ᱧᱤᱫᱟᱹ 12ᱴᱟ ᱨᱮᱫᱚ ᱪᱤᱞᱤ ᱫᱟᱫᱟ? ᱧᱤᱫᱟᱹ 12ᱴᱟ ᱨᱮᱫᱚ ᱪᱤᱞᱤ ᱫᱟᱫᱟ? ᱟᱪᱪᱷᱟ, ᱡᱩᱫᱤ ᱦᱚᱸ ᱫᱟᱫᱟ ᱜᱮ ᱦᱩᱭ ᱟᱠᱟᱱᱟᱭ, ᱵᱟᱦᱨᱮ ᱫᱤᱥᱚᱢ ᱠᱚᱨᱮ ᱪᱟᱹᱠᱨᱤ ᱠᱟᱜᱼᱟᱭ ᱟᱨ ᱵᱟᱝ ᱤᱢᱯᱚᱨᱴᱮᱱᱴ ᱠᱚᱞ ᱮ ᱠᱚᱞ ᱠᱟᱜᱼᱟᱭ, ᱢᱤᱫ ᱫᱤᱱᱮ ᱠᱚᱞᱟᱭ, ᱟᱢ ᱫᱚ 7 ᱫᱤᱱ ᱡᱟᱠ ᱨᱮ, ᱥᱚᱯᱛᱟᱦᱚ ᱨᱮ 7 ᱫᱤᱱ ᱡᱟᱠ ᱨᱮ 7 ᱫᱤᱱ ᱜᱮ ᱠᱚᱞ ᱟᱢᱟᱭ ᱫᱟᱫᱟ? ᱚᱱᱠᱟᱱ ᱫᱟᱫᱟ ᱛᱟᱢ? ᱛᱟᱞᱟ ᱧᱤᱫᱟᱹᱢ ᱨᱚᱯᱚᱲᱟ ᱫᱟᱫᱟ ᱥᱟᱞᱟᱜ, ᱟᱨ ᱵᱟᱝ ᱱᱚᱝᱠᱟ ᱠᱚ ᱨᱚᱯᱚᱲᱟ ᱥᱮᱛᱟᱜ ᱫᱷᱟᱹᱵᱤᱡ ᱣᱮᱴᱤᱝ᱾ ᱱᱚᱝᱠᱟᱱ ᱫᱟᱫᱟ ᱥᱮᱛᱟᱜ ᱫᱷᱟᱹᱵᱤᱡ ᱣᱮᱴᱤᱝ᱾ ᱟᱨ ᱥᱮᱛᱟᱜ ᱵᱮᱲᱟᱢ ᱠᱚᱞ ᱠᱷᱟᱱ ᱫᱚ ᱨᱤᱝᱚᱜᱼᱟ, ᱢᱮᱱᱠᱷᱟᱱ ᱵᱟᱠᱚ ᱨᱤᱥᱤᱵᱷᱟ᱾ ᱛᱚ ᱥᱮᱛᱟᱜ ᱵᱮᱲᱟ ᱡᱩᱫᱤ ᱨᱤᱝ ᱮᱱᱟ, ᱤᱱᱟᱹᱜ ᱛᱮᱫᱚ ᱡᱟᱹᱯᱤᱫ ᱠᱟᱜᱼᱟ ᱠᱚ, ᱢᱤᱫ ᱧᱤᱫᱟᱹ ᱢᱟᱠᱚ ᱰᱤᱭᱩᱴᱤ ᱠᱟᱜᱼᱟ᱾ ᱛᱚ ᱱᱚᱜᱼᱚᱭ ᱱᱚᱝᱠᱟ ᱤᱫᱤ ᱠᱟᱛᱮᱫ ᱦᱚᱸ ᱟᱹᱰᱤᱜᱟᱱ ᱵᱨᱮᱠᱚᱯ ᱦᱩᱭᱩᱜᱼᱟ᱾ ᱛᱚ ᱨᱤᱭᱮᱞᱤᱴᱤ ᱨᱮ ᱩᱱᱠᱩ ᱫᱚ ᱫᱟᱫᱟ ᱠᱚᱫᱚ ᱵᱟᱠᱚ ᱛᱟᱦᱮᱸ ᱠᱚᱜᱼᱟ, ᱱᱩᱠᱩ ᱫᱚ ᱵᱚᱭᱯᱷᱨᱮᱱᱰ ᱜᱮᱠᱚ ᱛᱟᱦᱮᱱᱟ, ᱥᱟᱭᱤᱰ ᱵᱚᱭᱯᱷᱨᱮᱱᱰ, ᱮᱴᱟᱜ ᱵᱚᱭᱯᱷᱨᱮᱱᱰ, ᱱᱟᱣᱟ ᱵᱚᱭᱯᱷᱨᱮᱱᱰ᱾ ᱩᱱᱠᱩ ᱥᱟᱞᱟᱜ ᱫᱚ ᱯᱟᱨᱴ ᱴᱟᱭᱤᱢ ᱥᱟᱱᱟ ᱠᱚᱣᱟ, ᱟᱨ ᱟᱢ ᱫᱚ ᱦᱟᱸᱜ ᱯᱟᱨᱢᱟᱱᱮᱱᱴ ᱦᱮᱱᱟᱢᱟ᱾ ᱩᱱᱠᱩ ᱟᱢ ᱪᱮᱛᱟᱱ ᱨᱮ ᱵᱤᱥᱣᱟᱥ ᱮᱢ ᱥᱟᱱᱟ ᱠᱚᱣᱟ, ᱟᱢ ᱫᱚ ᱯᱟᱨᱢᱟᱱᱮᱱᱴ ᱜᱮ, ᱟᱢ ᱴᱷᱮᱡ ᱜᱤᱧ ᱡᱟᱶᱟᱭᱚᱜᱼᱟ, ᱢᱮᱱᱠᱷᱟᱱ ᱱᱩᱠᱩ ᱫᱚ ᱯᱟᱨᱴ ᱴᱟᱭᱤᱢ ᱠᱟᱱᱟ ᱠᱚ᱾ ᱢᱮᱱᱠᱷᱟᱱ ᱥᱟᱹᱨᱤ ᱠᱟᱛᱷᱟ ᱵᱟᱠᱚ ᱞᱟᱹᱭᱟ, ᱫᱟᱫᱟ ᱫᱟᱫᱟ ᱞᱟᱹᱭ ᱠᱟᱛᱮᱫ ᱠᱚ ᱟᱵᱷᱚᱭᱮᱰᱟ᱾ ᱡᱚᱠᱷᱚᱱ ᱥᱟᱹᱨᱤ ᱠᱟᱛᱷᱟ ᱵᱟᱰᱟᱭᱚᱜᱼᱟ, ᱤᱱ ᱦᱤᱞᱳᱜ ᱫᱚ ᱯᱩᱨᱟᱹ ᱵᱨᱮᱠᱚᱯ ᱦᱩᱭᱩᱜᱼᱟ᱾ ᱪᱮᱫᱟᱜ ᱥᱮ ᱢᱤᱫᱴᱟᱝ ᱚᱠᱚᱭ ᱦᱚᱸ ᱵᱟᱭ ᱪᱟᱦᱟᱭ, ᱠᱩᱲᱤ ᱟᱨ ᱵᱟᱝ ᱠᱚᱲᱟ ᱵᱟᱭ ᱪᱟᱦᱟᱭ, ᱤᱧ ᱛᱟᱦᱮᱸ ᱛᱩᱞᱩᱡ ᱟᱨ ᱢᱤᱫᱴᱟᱝ ᱠᱩᱲᱤ ᱟᱨ ᱵᱟᱝ ᱟᱨ ᱢᱤᱫᱴᱟᱝ ᱠᱚᱲᱟ ᱥᱟᱞᱟᱜ ᱱᱩᱭ ᱫᱚᱭ ᱨᱚᱯᱚᱲ ᱢᱟᱭ᱾ ᱛᱚ ᱱᱩᱠᱩ ᱠᱩᱲᱤ ᱫᱚ ᱵᱟᱠᱚ ᱴᱷᱤᱠᱟᱹ ᱫᱟᱲᱮᱭᱟᱜᱼᱟ, ᱱᱩᱠᱩ ᱠᱚᱲᱟ ᱵᱟᱠᱚ ᱴᱷᱤᱠᱟᱹ ᱫᱟᱲᱮᱭᱟᱜᱼᱟ ᱡᱮ ᱯᱟᱨᱴ ᱴᱟᱭᱤᱢ ᱟᱨ ᱢᱤᱫᱴᱟᱝ ᱫᱚᱦᱚ ᱞᱮᱠᱷᱟᱱ ᱤᱧᱟᱹᱜ ᱫᱩᱞᱟᱹᱲ ᱫᱚ ᱵᱟᱧᱪᱟᱣ ᱛᱟᱦᱮᱱ ᱜᱮᱭᱟ᱾ ᱵᱟᱝᱟ, ᱥᱟᱹᱨᱤ ᱫᱚ ᱛᱤᱥ ᱨᱮᱦᱚᱸ ᱵᱟᱝ ᱩᱠᱩᱱᱟ, ᱟᱨ ᱢᱤᱫ ᱫᱤᱱ ᱦᱤᱞᱳᱜ ᱱᱚᱣᱟ ᱫᱚ ᱯᱷᱚᱴᱮᱞᱚᱜ ᱜᱮᱭᱟ, ᱟᱨ ᱤᱱ ᱦᱤᱞᱳᱜ ᱜᱮ ᱵᱨᱮᱠᱚᱯ ᱫᱚ ᱦᱩᱭᱩᱜᱼᱟ᱾ ᱱᱚᱝᱠᱟ ᱦᱚᱸ ᱟᱹᱰᱤᱜᱟᱱ ᱵᱨᱮᱠᱚᱯ ᱦᱩᱭᱩᱜ ᱠᱟᱱᱟ᱾ ᱛᱚ ᱱᱚᱜᱼᱚᱭ ᱱᱚᱝᱠᱟᱱ ᱠᱮᱥ ᱨᱮ ᱟᱹᱰᱤᱜᱟᱱ ᱠᱚᱲᱟ ᱠᱚᱫᱚ ᱱᱚᱝᱠᱟ ᱠᱚ ᱯᱞᱟᱱᱟ ᱡᱮ ᱟᱢ ᱢᱟ ᱟᱹᱰᱤᱜᱟᱱ ᱵᱤᱡᱤᱢ ᱛᱟᱦᱮᱱ ᱠᱟᱱᱟ, ᱣᱮᱴᱤᱝ ᱟᱹᱰᱤᱜᱟᱱ ᱦᱤᱡᱩᱜ ᱠᱟᱱᱟ, ᱛᱚ ᱢᱤᱫᱴᱮᱱ ᱱᱟᱣᱟ ᱥᱤᱢ ᱤᱧ ᱠᱤᱨᱤᱧ ᱟᱢᱟ, ᱱᱟᱣᱟ ᱥᱤᱢ ᱛᱮᱞᱟᱝ ᱨᱚᱯᱚᱲᱟ, ᱱᱚᱣᱟ ᱥᱤᱢ ᱫᱚ ᱟᱞᱚᱢ ᱮᱢᱟ ᱠᱚᱣᱟ ᱚᱠᱚᱭ ᱦᱚᱸ ᱨᱚᱯᱚᱲ ᱵᱟᱠᱷᱨᱟ᱾ ᱛᱚ ᱱᱚᱝᱠᱟᱱ ᱠᱮᱥ ᱨᱮ ᱩᱱᱠᱩ ᱠᱩᱲᱤ ᱠᱚ ᱦᱟᱛᱟᱣᱟ ᱥᱤᱢ, ᱨᱚᱯᱚᱲ ᱦᱚᱸᱠᱚ ᱨᱚᱯᱚᱲᱟ, ᱠᱤᱱᱛᱩ ᱛᱟᱞᱟ ᱧᱤᱫᱟᱹ ᱫᱚ ᱚᱱᱟ ᱥᱤᱢ ᱩᱰᱩᱠ ᱠᱟᱛᱮᱫ ᱟᱠᱚᱣᱟᱜ ᱥᱤᱢ ᱠᱚ ᱥᱟᱢᱵᱟᱣᱟ, ᱡᱟᱦᱟᱸ ᱥᱤᱢ ᱛᱮ ᱟᱠᱚ ᱫᱤᱱ ᱠᱚᱞ ᱦᱮᱡ ᱟᱠᱚᱣᱟ᱾ ᱛᱚ ᱵᱟᱠᱚ ᱴᱷᱤᱠᱟᱹᱭᱟ ᱱᱚᱣᱟ ᱦᱚᱸ ᱢᱤᱫ ᱫᱤᱱ ᱦᱤᱞᱳᱜ ᱱᱚᱣᱟ ᱠᱩᱢᱵᱽᱲᱩ ᱤᱧᱤᱧ ᱥᱟᱵ ᱧᱟᱢ ᱦᱚᱪᱚᱜᱼᱟ ᱢᱮᱱᱛᱮ᱾ ᱟᱨ ᱢᱤᱫ ᱫᱤᱱ ᱦᱤᱞᱳᱜ ᱠᱚ ᱥᱟᱵ ᱧᱟᱢ ᱦᱚᱪᱚᱜᱼᱟ, ᱤᱱ ᱦᱤᱞᱳᱜ ᱵᱨᱮᱠᱚᱯ ᱦᱩᱭᱩᱜᱼᱟ᱾ ᱛᱚ ᱟᱹᱰᱤᱜᱟᱱ ᱦᱚᱲ ᱫᱚ ᱱᱚᱜᱼᱚ ᱱᱚᱝᱠᱟ ᱣᱮᱴᱤᱝ ᱤᱫᱤ ᱠᱟᱛᱮ ᱵᱨᱮᱠᱚᱯ ᱦᱩᱭᱩᱜᱼᱟ᱾ ᱛᱚ ᱟᱢ ᱢᱤᱫᱴᱟᱝ ᱠᱩᱲᱤ ᱢᱮᱛᱟᱭ ᱢᱮ, ᱡᱮ ᱤᱧ ᱫᱚ, ᱤᱧᱟᱹᱜ ᱠᱚᱞ ᱫᱚ ᱟᱞᱚᱢ ᱳᱭᱮᱴᱤᱝᱟ, ᱤᱧᱟᱹᱜ ᱠᱚᱞ ᱫᱚ ᱨᱤᱥᱤᱵᱷ ᱢᱮ᱾ ᱢᱮᱱᱠᱷᱟᱱ ᱢᱤᱢᱤᱫᱴᱟᱝ ᱠᱩᱲᱤ ᱡᱚᱵᱟᱵ ᱠᱚ ᱨᱩᱣᱟᱹᱲᱟ, ᱤᱧ ᱳᱭᱮᱴᱤᱝ ᱨᱤᱧ ᱛᱟᱦᱮᱱᱟ, ᱤᱧᱤᱧ ᱨᱚᱯᱚᱲ ᱜᱮᱭᱟ, ᱪᱮᱫ ᱮᱢ ᱪᱤᱠᱟᱹᱭᱟ? ᱤᱧ ᱢᱟᱧ ᱢᱮᱛᱟᱫ ᱢᱮᱭᱟ, ᱟᱢᱤᱧ ᱫᱩᱞᱟᱹᱲᱮᱫ ᱢᱮᱭᱟ, ᱟᱢ ᱴᱷᱮᱱ ᱜᱤᱧ ᱡᱟᱶᱟᱭᱚᱜᱼᱟ, ᱤᱧᱤᱧ ᱨᱚᱯᱚᱲ ᱠᱟᱱᱟ, ᱪᱮᱫᱟᱜ ᱮᱢ ᱰᱟᱣᱩᱴᱤᱧ ᱠᱟᱱᱟ? ᱱᱚᱜᱼᱚ ᱱᱚᱝᱠᱟ ᱠᱚ ᱞᱟᱹᱭᱟ᱾ ᱟᱨᱮ ᱫᱩᱞᱟᱹᱲ ᱛᱩᱞᱩᱡ ᱟᱢ ᱮᱴᱟᱜ ᱦᱚᱲ ᱥᱟᱞᱟᱜ ᱮᱢ ᱨᱚᱯᱚᱲᱟ, ᱳᱭᱮᱴᱤᱝ ᱮ ᱧᱟᱢᱟᱭ, ᱵᱮᱥᱮ ᱵᱩᱡᱷᱟᱹᱣᱟ? ᱠᱩᱲᱤ ᱦᱩᱭᱮᱱ ᱟᱨ ᱵᱟᱝ ᱠᱚᱲᱟ ᱦᱩᱭᱮᱱ, ᱵᱟᱱᱟᱨ ᱯᱟᱥᱴᱟ ᱛᱮᱜᱮᱧ ᱞᱟᱹᱭᱮᱫᱼᱟ ᱱᱚᱣᱟ ᱠᱟᱛᱷᱟ ᱫᱚ᱾ ᱛᱚ ᱱᱚᱝᱠᱟ ᱠᱮᱥ ᱨᱮᱦᱚᱸ ᱟᱹᱰᱤᱜᱟᱱ ᱫᱩᱞᱟᱹᱲ ᱵᱨᱮᱠᱚᱯ ᱟᱠᱟᱱᱟ᱾ ᱛᱚ ᱳᱭᱮᱴᱤᱝ ᱤᱫᱤ ᱠᱟᱛᱮ ᱟᱹᱰᱤᱜᱟᱱ ᱫᱩᱞᱟᱹᱲ ᱵᱨᱮᱠᱚᱯ ᱟᱠᱟᱱᱟ᱾ ᱳᱭᱮᱴᱤᱝ ᱤᱫᱤ ᱠᱟᱛᱮ ᱟᱹᱰᱤᱜᱟᱱ ᱠᱩᱲᱤ ᱟᱨ ᱵᱟᱝ ᱟᱹᱰᱤᱜᱟᱱ ᱠᱚᱲᱟ ᱯᱩᱨᱟᱹ ᱟᱠᱚᱣᱟᱜ ᱠᱟᱹᱢᱤ ᱨᱮ ᱯᱩᱨᱟᱹ ᱥᱚᱪᱪᱚᱴ ᱯᱚᱬᱤᱭᱟ ᱢᱮᱱᱛᱮ ᱠᱚ ᱵᱷᱟᱹᱵᱤᱜᱼᱟ, ᱤᱧ ᱫᱚ ᱴᱷᱤᱠᱟᱜ ᱜᱤᱧ ᱠᱟᱹᱢᱤᱭᱮᱫᱼᱟ, ᱤᱧ ᱫᱚ ᱳᱭᱮᱴᱤᱝ ᱤᱧ ᱛᱟᱦᱮᱱ ᱨᱮᱦᱚᱸ ᱟᱢᱜᱤᱧ ᱫᱩᱞᱟᱹᱲᱮᱫ ᱢᱮᱭᱟ᱾ ᱚᱱᱠᱟ ᱫᱚ ᱵᱟᱭ ᱦᱩᱭᱩᱜᱼᱟ᱾ ᱳᱭᱮᱴᱤᱝ ᱛᱟᱦᱮᱸ ᱛᱩᱞᱩᱡ ᱟᱨ ᱢᱤᱫ ᱦᱚᱲ ᱥᱟᱞᱟᱜ ᱫᱩᱞᱟᱹᱲ ᱫᱚ ᱵᱟᱭ ᱦᱩᱭᱩᱜᱼᱟ᱾ ᱩᱱᱤ ᱡᱟᱦᱟᱸᱭ ᱨᱤᱭᱮᱞ ᱵᱚᱭᱯᱷᱨᱮᱱᱰ, ᱩᱱᱤ ᱫᱚ ᱟᱹᱲᱤᱥᱮ ᱵᱩᱡᱷᱟᱹᱣ ᱜᱮᱭᱟᱭ᱾ ᱟᱡ ᱮ ᱠᱚᱞ ᱟᱢᱟᱭ, ᱟᱡ ᱛᱤᱱ ᱡᱚᱠᱷᱟᱡ ᱨᱚᱯᱚᱲ ᱥᱟᱱᱟᱭᱮ ᱠᱟᱱᱟ, ᱠᱩᱲᱤ ᱦᱩᱭᱮᱱ ᱟᱨ ᱵᱟᱝ ᱠᱚᱲᱟ ᱦᱩᱭᱮᱱ, ᱤᱱᱟᱹ ᱚᱠᱛᱚ ᱨᱮ ᱟᱢ ᱫᱚ ᱳᱭᱮᱴᱤᱝ ᱮᱢ ᱫᱮᱠᱷᱟᱣᱟᱭᱟ᱾ ᱢᱮᱱᱫᱚ ᱩᱱᱤ ᱫᱚ ᱦᱟᱸᱜ ᱠᱟᱯᱟᱴᱮ ᱴᱷᱚᱠ ᱴᱷᱚᱠ ᱮᱫᱟᱭ, ᱩᱱᱤ ᱫᱚ ᱵᱟᱢ ᱡᱷᱤᱡ ᱟᱭ ᱠᱟᱱᱟ, ᱚᱲᱟᱜ ᱵᱷᱤᱛᱤᱨ ᱨᱮ ᱚᱠᱚᱭ ᱥᱟᱞᱟᱜ ᱪᱚᱝ ᱮᱢ ᱵᱤᱡᱤ ᱟᱠᱟᱱᱟ᱾ ᱛᱚ ᱩᱱᱤ ᱵᱮᱥᱮ ᱵᱩᱡᱷᱟᱹᱣᱟ? ᱵᱮᱥ ᱵᱟᱭ ᱵᱩᱡᱷᱟᱹᱣᱟ᱾ ᱩᱱᱤ ᱠᱟᱯᱟᱴᱮ ᱴᱷᱚᱠ ᱴᱷᱚᱠ ᱠᱮᱫ ᱢᱟᱱᱮ ᱟᱢ ᱠᱟᱯᱟᱴ ᱡᱷᱤᱡ ᱫᱚᱨᱠᱟᱨ, ᱡᱷᱤᱡ ᱠᱟᱛᱮ ᱞᱟᱹᱭ ᱫᱚᱨᱠᱟᱨ ᱡᱮ ᱱᱤᱛᱚᱜ ᱞᱤᱧ ᱨᱚᱯᱚᱲ ᱠᱟᱱᱟ, ᱫᱟᱫᱟ ᱥᱟᱞᱟᱜ ᱠᱟᱹᱴᱤᱡ ᱢᱤᱴᱤᱝ ᱪᱟᱹᱞᱩ ᱟᱠᱟᱱᱟ, ᱛᱟᱭᱚᱢ ᱛᱮ ᱦᱟᱸᱜ ᱤᱧ ᱨᱚᱯᱚᱲᱟ᱾ ᱚᱱᱠᱟ ᱡᱩᱫᱤᱢ ᱞᱟᱹᱭᱟ, ᱩᱱᱤ ᱵᱮᱥᱮ ᱵᱩᱡᱷᱟᱹᱣᱟ᱾ ᱢᱮᱱᱠᱷᱟᱱ ᱚᱱᱟ ᱡᱩᱫᱤ ᱵᱟᱢ ᱞᱟᱹᱭᱟ, ᱩᱱᱤ ᱟᱹᱰᱤ ᱠᱷᱟᱨᱟᱯᱮ ᱵᱩᱡᱷᱟᱹᱣᱟ᱾ ᱛᱚ ᱱᱚᱜᱼᱚᱭ ᱱᱚᱝᱠᱟ ᱤᱫᱤ ᱠᱟᱛᱮ ᱦᱚᱸ ᱟᱹᱰᱤᱜᱟᱱ ᱵᱨᱮᱠᱚᱯ ᱦᱩᱭᱩᱜ ᱠᱟᱱᱟ ᱳᱭᱮᱴᱤᱝ ᱥᱟᱨᱵᱷᱤᱥ ᱤᱫᱤ ᱠᱟᱛᱮ᱾ ᱛᱚ ᱟᱹᱰᱤᱜᱟᱱ ᱠᱟᱛᱷᱟᱧ ᱞᱟᱹᱭ ᱥᱚᱫᱚᱨ ᱠᱮᱜᱼᱟ, ᱯᱩᱱᱭᱟ ᱠᱮᱴᱮᱜᱚᱨᱤ ᱛᱤᱧ ᱰᱤᱵᱷᱟᱭᱤᱰ ᱠᱟᱜ ᱠᱚᱣᱟ ᱱᱩᱠᱩ᱾ ᱟᱨ ᱱᱚᱝᱠᱟ ᱤᱫᱤ ᱠᱟᱛᱮ ᱜᱮ ᱫᱩᱱᱤᱭᱟᱹ ᱨᱮ ᱡᱟᱦᱟᱸ ᱛᱤᱱᱟᱹᱜ ᱜᱮ ᱵᱨᱮᱠᱚᱯ ᱦᱩᱭᱩᱜ ᱠᱟᱱᱟ, ᱱᱚᱝᱠᱟ ᱤᱫᱤ ᱠᱟᱛᱮ ᱜᱮ ᱵᱨᱮᱠᱚᱯ ᱦᱩᱭᱩᱜ ᱠᱟᱱᱟ᱾ ᱚᱱᱟ ᱠᱷᱟᱹᱛᱤᱨ ᱢᱩᱪᱟᱹᱫ ᱨᱮ ᱢᱤᱫ ᱠᱟᱛᱷᱟᱧ ᱞᱟᱹᱭ ᱥᱚᱫᱚᱨᱟ᱾ ᱛᱚ ᱵᱨᱮᱠᱚᱯ ᱠᱚᱨᱟᱣ ᱫᱚ ᱟᱹᱰᱤ ᱢᱟᱨᱟᱝ ᱡᱤᱱᱤᱥ ᱫᱚ ᱵᱟᱝ ᱠᱟᱱᱟ, ᱢᱮᱱᱠᱷᱟᱱ ᱱᱚᱜᱼᱚᱭ ᱱᱚᱣᱟ ᱵᱨᱮᱠᱚᱯ ᱦᱩᱭᱮᱱ ᱯᱚᱨᱮ ᱚᱱᱮ ᱡᱮ ᱯᱚᱥᱪᱟᱛᱟᱯ ᱦᱩᱭᱩᱜᱼᱟ, ᱡᱮ ᱚᱱᱟ ᱠᱟᱛᱷᱟ, ᱫᱩᱞᱟᱹᱲ ᱠᱟᱛᱷᱟ ᱩᱭᱦᱟᱹᱨ ᱩᱭᱦᱟᱹᱨ ᱛᱮ ᱫᱤᱱ ᱦᱤᱞᱳᱜ ᱮᱢ ᱨᱟᱜᱟ, ᱪᱮᱫᱟᱜ ᱤᱧ ᱵᱨᱮᱠᱚᱯ ᱠᱮᱜᱼᱟ? ᱟᱨ ᱡᱟᱦᱟᱸᱭ ᱴᱷᱮᱡ ᱦᱚᱸ ᱱᱟᱣᱟ ᱦᱚᱲ ᱴᱷᱮᱱᱮᱢ ᱥᱮᱱᱚᱜᱼᱟ, ᱩᱱᱤ ᱴᱷᱮᱡ ᱫᱚ ᱚᱱᱟ ᱫᱩᱞᱟᱹᱲ ᱫᱚ ᱵᱟᱢ ᱧᱟᱢᱟ᱾ ᱡᱟᱦᱟᱸᱭ ᱢᱟᱨᱮ ᱦᱚᱲ ᱥᱟᱞᱟᱜ ᱟᱹᱰᱤ ᱫᱤᱱᱮᱢ ᱫᱩᱞᱟᱹᱲ ᱞᱮᱜᱼᱟ, 1 ᱥᱮᱨᱢᱟ, 2 ᱥᱮᱨᱢᱟ, 3 ᱥᱮᱨᱢᱟ, 4 ᱥᱮᱨᱢᱟ, ᱚᱱᱟ ᱫᱩᱞᱟᱹᱲ ᱫᱚ ᱩᱱᱤ ᱴᱷᱮᱡ ᱜᱮᱢ ᱧᱟᱢᱟ, ᱱᱟᱣᱟ ᱦᱚᱲ ᱴᱷᱮᱡ ᱫᱚ ᱵᱟᱢ ᱧᱟᱢᱟ᱾ ᱪᱮᱫᱟᱜ ᱥᱮ ᱩᱱᱤᱭᱟᱜ ᱫᱩᱞᱟᱹᱲ ᱫᱚ ᱯᱩᱭᱞᱩ ᱠᱷᱚᱱᱮ ᱫᱩᱞᱟᱹᱲᱮᱫ ᱢᱮ ᱛᱟᱦᱮᱸᱜᱼᱟ, ᱟᱨ ᱱᱩᱭ ᱫᱚ ᱱᱤᱛᱚᱜ ᱮ ᱫᱩᱞᱟᱹᱲ ᱠᱟᱜ ᱢᱮᱭᱟ᱾ ᱱᱩᱭ ᱫᱚ ᱚᱠᱟ ᱠᱚᱨᱮ ᱫᱩᱞᱟᱹᱲ ᱫᱩᱞᱟᱹᱲ ᱛᱮ ᱟᱢ ᱥᱟᱞᱟᱜ ᱮ ᱧᱮᱯᱮᱞ ᱟᱠᱟᱱᱟᱭ ᱟᱨᱮ ᱫᱩᱞᱟᱹᱲ ᱠᱟᱜᱼᱟᱭ᱾ ᱱᱚᱣᱟ ᱫᱚ ᱠᱤᱪᱷᱤ ᱫᱤᱱ ᱵᱟᱠᱷᱨᱟ ᱜᱮ, ᱦᱟᱱᱟ ᱢᱟᱨᱮ ᱠᱟᱛᱷᱟ ᱡᱚᱠᱷᱚᱱᱮ ᱵᱟᱲᱟᱭ ᱧᱟᱢᱟᱭ, ᱩᱱ ᱡᱚᱠᱷᱟᱜ ᱫᱚ ᱟᱢᱟᱜ ᱞᱟᱭᱤᱯᱷ ᱫᱚ ᱯᱩᱨᱟᱹ ᱵᱚᱨᱵᱟᱫ ᱩᱛᱟᱹᱨᱚᱜᱼᱟ᱾ ᱚᱱᱟ ᱠᱷᱟᱹᱛᱤᱨ ᱵᱨᱮᱠᱚᱯ ᱢᱟᱲᱟᱝ ᱨᱮ ᱟᱹᱰᱤᱜᱟᱱ ᱠᱟᱛᱷᱟ ᱵᱚᱱ ᱩᱭᱦᱟᱹᱨ ᱢᱟ᱾ ᱡᱩᱫᱤ ᱦᱚᱸ ᱵᱨᱮᱠᱚᱯ ᱚᱠᱛᱚ ᱥᱮᱴᱮᱨ ᱟᱠᱟᱱᱟ, ᱟᱵᱚ ᱵᱷᱤᱛᱤᱨ ᱨᱮ ᱡᱟᱦᱟᱸ ᱛᱤᱱᱟᱹᱜ ᱜᱮ ᱢᱤᱥᱟᱱᱰᱟᱨᱥᱴᱮᱱᱰᱤᱝ ᱦᱩᱭ ᱟᱠᱟᱱᱟ, ᱚᱱᱟ ᱢᱤᱥᱟᱱᱰᱟᱨᱥᱴᱮᱱᱰᱤᱝ ᱠᱟᱹᱴᱤᱡ ᱵᱚᱱ ᱠᱞᱤᱭᱟᱨ ᱢᱟ᱾ ᱟᱨ ᱠᱞᱤᱭᱟᱨ ᱠᱟᱛᱮᱫ ᱵᱨᱮᱠᱚᱯ ᱫᱚ ᱟᱞᱚᱵᱚᱱ ᱵᱨᱮᱠᱚᱯ ᱢᱟ, ᱫᱩᱥᱨᱟᱹ ᱵᱚᱱ ᱡᱚᱲᱟᱣ ᱨᱩᱣᱟᱹᱲ ᱢᱟ᱾ ᱵᱨᱮᱠᱚᱯ ᱫᱚ ᱟᱹᱰᱤ ᱠᱷᱟᱨᱟᱯ ᱡᱤᱱᱤᱥ ᱠᱟᱱᱟ᱾ ᱟᱨ ᱡᱩᱫᱤ ᱢᱤᱫ ᱫᱷᱟᱣ ᱵᱨᱮᱠᱚᱯ ᱟᱠᱟᱱᱟ, ᱩᱱ ᱡᱚᱠᱷᱟᱜ ᱡᱚᱲᱟᱣ ᱨᱩᱣᱟᱹᱲ ᱫᱚ ᱟᱹᱰᱤ ᱢᱩᱥᱠᱤᱞ ᱜᱮᱭᱟ᱾ ᱚᱱᱟ ᱠᱷᱟᱹᱛᱤᱨ ᱱᱚᱣᱟ ᱵᱨᱮᱠᱚᱯ ᱰᱮ ᱨᱮ ᱥᱟᱱᱟᱢ ᱠᱚᱜᱮ ᱱᱤᱱᱟᱹᱜ ᱠᱟᱛᱷᱟᱧ ᱞᱟᱹᱭᱟᱯᱮ ᱛᱟᱵᱚᱱᱟ, ᱵᱨᱮᱠᱚᱯ ᱫᱚ ᱟᱞᱚᱵᱚᱱ ᱵᱨᱮᱠᱚᱯ ᱢᱟ᱾ ᱵᱨᱮᱠᱚᱯ ᱡᱩᱫᱤ ᱦᱩᱭᱩᱜ ᱠᱟᱱᱟ, ᱡᱚᱲᱟᱣ ᱨᱩᱣᱟᱹᱲ ᱢᱟᱵᱚᱱ, ᱡᱚᱲᱟᱣ ᱵᱟᱠᱷᱨᱟ ᱵᱚᱱ ᱪᱮᱥᱴᱟᱭ ᱢᱟ᱾ ᱟᱨ ᱡᱩᱫᱤ ᱵᱨᱮᱠᱚᱯ ᱦᱩᱭ ᱟᱠᱟᱱᱟ, ᱛᱚᱵᱮ ᱫᱚ ᱟᱨ ᱵᱟᱝ ᱵᱨᱮᱠᱚᱯ ᱦᱩᱭᱩᱜ ᱞᱟᱹᱜᱤᱫ, ᱛᱚᱵᱮ ᱫᱚ ᱯᱩᱨᱟᱹ ᱫᱩᱱᱤᱭᱟᱹ ᱫᱚ ᱦᱟᱸᱜ ᱯᱩᱨᱟᱹ ᱩᱞᱴᱟᱹᱣ ᱩᱛᱟᱹᱨ ᱟᱠᱟᱱᱟ, ᱫᱤᱥᱚᱢ ᱩᱞᱴᱟᱹᱣ ᱟᱠᱟᱱᱟ, ᱵᱚᱦᱚᱜ ᱫᱚ ᱯᱩᱨᱟᱹ ᱠᱷᱟᱨᱟᱯ ᱩᱛᱟᱹᱨ ᱟᱠᱟᱱᱟ᱾ ᱛᱚ ᱵᱨᱮᱠᱚᱯ ᱰᱮ ᱨᱮ ᱥᱟᱱᱟᱢ ᱫᱩᱞᱟᱹᱲᱤᱭᱟᱹ ᱠᱚ ᱱᱤᱱᱟᱹᱜ ᱠᱟᱛᱷᱟ ᱜᱤᱧ ᱢᱮᱛᱟ ᱯᱮ ᱛᱟᱵᱚᱱᱟ᱾ ᱵᱟᱰᱟᱭ ᱠᱮᱫ ᱛᱟᱵᱚᱱᱟᱯᱮ ᱪᱮᱫ ᱞᱟᱹᱞᱟᱹᱭ ᱥᱟᱱᱟᱧ ᱠᱟᱱ ᱛᱟᱦᱮᱸᱜᱼᱟ᱾ ᱟᱨ ᱵᱟᱹᱲᱛᱤ ᱠᱟᱛᱷᱟ ᱵᱟᱹᱧ ᱞᱟᱹᱭᱟ, ᱚᱠᱛᱚ ᱠᱚ ᱟᱹᱰᱤ ᱜᱟᱱ ᱦᱩᱭᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾